ᱜᱚᱢᱠᱮ ᱠᱚ, ᱡᱟᱦᱟᱸᱭ ᱟᱹᱫᱤᱵᱟᱹᱥᱤ ᱥᱟᱱᱛᱟᱲ ᱠᱚᱠᱚ ᱠᱷᱨᱤᱥᱴᱟᱱ ᱟᱠᱟᱱᱟ ᱟᱨ ᱜᱤᱨᱡᱟᱹᱜ ᱠᱚ ᱪᱟᱞᱟᱜ ᱠᱟᱱᱟ, ᱩᱱᱠᱩ ᱠᱚᱣᱟᱜ ᱪᱟᱹᱠᱨᱤ ᱫᱚ ᱪᱟᱵᱟᱜ ᱞᱟᱹᱜᱤᱫ ᱟᱨ ᱪᱟᱹᱠᱨᱤ ᱦᱚᱸ ᱵᱟᱝ ᱠᱚ ᱧᱟᱢᱟ᱾ ᱱᱚᱝᱠᱟ ᱜᱮ ᱵᱷᱟᱨᱚᱛ ᱨᱮᱭᱟᱜ ᱡᱚᱛᱚ ᱠᱷᱚᱱ ᱞᱟᱹᱴᱩ ᱠᱳᱨᱴ, ᱥᱩᱯᱨᱤᱢ ᱠᱳᱨᱴ, ᱩᱱᱤ ᱱᱚᱝᱠᱟᱱᱟᱜ ᱜᱮ ᱢᱤᱫᱴᱮᱱ ᱨᱩᱞᱥ ᱮ ᱟᱹᱜᱩ ᱟᱠᱟᱫᱼᱟ ᱡᱮ SC, ST ᱡᱟᱦᱟᱸᱭ ᱠᱟᱱᱟ ᱠᱚ, ᱱᱩᱠᱩ ᱠᱚᱫᱚ ᱤᱥᱟᱹᱭ ᱫᱷᱚᱨᱚᱢ ᱛᱮᱠᱚ ᱪᱟᱞᱟᱣ ᱞᱮᱱᱠᱷᱟᱱ, ᱢᱩᱥᱚᱞᱢᱟᱱ ᱫᱷᱚᱨᱚᱢ ᱛᱮᱠᱚ ᱪᱟᱞᱟᱣ ᱞᱮᱱᱠᱷᱟᱱ, ᱱᱩᱠᱩ ᱠᱚᱣᱟᱜ ᱚᱫᱷᱤᱠᱟᱨ ᱫᱚ ᱪᱟᱵᱟ ᱩᱛᱟᱹᱨᱚᱜᱼᱟ᱾ ᱥᱟᱶᱛᱟ ᱥᱚᱢᱟᱡᱽ ᱠᱷᱚᱱ, ᱱᱚᱣᱟ ᱠᱟᱞᱪᱟᱨ ᱠᱷᱚᱱ, ᱫᱮᱥᱤ ᱠᱟᱞᱪᱟᱨ ᱠᱷᱚᱱ, ᱥᱟᱱᱛᱟᱞᱟᱜ ᱠᱟᱞᱪᱟᱨ ᱠᱷᱚᱱ ᱵᱟᱹᱜᱤ ᱠᱟᱛᱮ ᱵᱤᱫᱮᱥᱤ ᱠᱟᱞᱪᱟᱨ ᱡᱚᱠᱷᱚᱱ ᱠᱚ ᱟᱯᱱᱟᱨᱟ, ᱩᱱᱠᱩ ᱠᱚᱣᱟᱜ ᱫᱚ ᱱᱚᱣᱟ ᱪᱟᱹᱠᱨᱤ ᱦᱚᱸ ᱪᱟᱵᱟ ᱫᱟᱲᱮᱭᱟᱜᱼᱟ ᱟᱨ ᱪᱟᱹᱠᱨᱤ ᱢᱟ ᱵᱟᱝ ᱠᱚ ᱧᱟᱢ ᱜᱮ᱾ ᱢᱟᱲᱟᱝ ᱱᱤᱭᱟᱹ DD news Bangla ᱨᱮᱭᱟᱜ ᱵᱚᱱ ᱟᱸᱡᱚᱢ ᱠᱟᱜ ᱞᱮᱜᱮ᱾ সুপ্রিম কোর্ট আজ এক সিদ্ধান্তে জানিয়েছে, তপশিলি জাতিভুক্ত কোনো ব্যক্তি যদি ধর্ম পরিবর্তন করেন, তবে তিনি আর এ সংক্রান্ত কোনো সুযোগ সুবিধা পাবেন না। এসসি এসটি আইন অনুযায়ী ধর্ম পরিবর্তন করা ওই ব্যক্তি সংরক্ষণের জন্য আর কোনো আবেদন করতে পারবেন না। ᱜᱚᱢᱠᱮ ᱠᱚ, ᱟᱸᱡᱚᱢ ᱠᱮᱫᱟ ᱯᱮ ᱛᱚ, DD news ᱫᱚ ᱱᱚᱣᱟ ᱫᱚ ᱵᱷᱟᱨᱚᱛ ᱫᱤᱥᱚᱢ ᱨᱮᱭᱟᱜ ᱥᱚᱨᱠᱟᱨᱤ ᱱᱤᱭᱩᱡᱽ ᱠᱟᱱᱟ᱾ ᱱᱚᱣᱟ ᱪᱮᱱᱮᱞ ᱛᱮᱵᱚᱱ ᱟᱸᱡᱚᱢ ᱠᱮᱫᱟ᱾ ᱵᱷᱟᱨᱚᱛ ᱫᱤᱥᱚᱢ ᱨᱮ ᱡᱚᱛᱚ ᱠᱷᱚᱱ ᱞᱟᱹᱴᱩ ᱠᱳᱨᱴ ᱥᱩᱯᱨᱤᱢ ᱠᱳᱨᱴ ᱠᱟᱱᱟ, ᱟᱨ ᱚᱱᱟ ᱨᱮ ᱩᱱᱤ ᱥᱩᱯᱨᱤᱢ ᱠᱳᱨᱴ ᱜᱮ ᱨᱩᱞᱥ ᱮ ᱟᱹᱜᱩ ᱠᱮᱫᱟ 24 ᱢᱟᱨᱪ 2026 ᱦᱤᱞᱳᱜ, ᱪᱟᱞᱟᱣᱮᱱ ᱦᱚᱞᱟᱱ ᱢᱚᱝᱜᱚᱞᱵᱟᱨ᱾ ᱱᱚᱣᱟ ᱨᱩᱞᱥ ᱨᱮ ᱱᱚᱣᱟᱭ ᱞᱟᱹᱭᱮᱫ ᱠᱟᱱᱟ ᱡᱮ ᱡᱟᱦᱟᱸᱭ ᱦᱤᱱᱫᱩ ᱠᱟᱱᱟ ᱠᱚ, ᱥᱤᱠᱷ ᱠᱟᱱᱟ ᱠᱚ, ᱵᱩᱫᱽᱫᱷᱤᱥᱴ ᱠᱟᱱᱟ ᱠᱚ, ᱱᱩᱠᱩ ᱠᱚ ᱡᱚᱠᱷᱚᱱ SC ST ᱠᱷᱚᱱ ᱠᱚ ᱦᱤᱡᱩᱜᱼᱟ ᱟᱨ ᱱᱩᱠᱩ ᱡᱚᱠᱷᱚᱱ ᱠᱷᱨᱤᱥᱴᱟᱱ ᱫᱷᱚᱨᱚᱢ ᱛᱮᱠᱚ ᱪᱟᱞᱟᱜᱼᱟ ᱥᱮ ᱢᱩᱥᱚᱞᱢᱟᱱ ᱫᱷᱚᱨᱚᱢ ᱛᱮᱠᱚ ᱪᱟᱞᱟᱜᱼᱟ, ᱛᱚᱠᱷᱚᱱ ᱫᱚ ᱩᱱᱠᱩᱣᱟᱜ SC ST ᱨᱮᱭᱟᱜ ᱯᱟᱣᱟᱨ ᱫᱚ ᱥᱤᱡᱩᱜ ᱛᱟᱠᱚᱣᱟ᱾ ᱢᱟᱱᱮ ᱱᱩᱠᱩ ᱡᱟᱦᱟᱸ ST ᱛᱮ ᱥᱩᱵᱤᱫᱷᱟ ᱠᱚ ᱧᱟᱢᱮᱫ ᱠᱟᱱ ᱛᱟᱦᱮᱱᱟ, ᱪᱟᱹᱠᱨᱤ ᱠᱚ ᱧᱟᱢᱮᱫ ᱠᱟᱱ ᱛᱟᱦᱮᱱᱟ, ᱱᱚᱣᱟ ᱫᱚ ᱟᱨ ᱵᱟᱝ ᱛᱟᱦᱮᱱ ᱛᱟᱠᱚᱣᱟ᱾ SC ᱠᱚᱣᱟᱜ ᱦᱚᱸ SC ᱛᱮ ᱡᱟᱦᱟᱸ ᱪᱟᱹᱠᱨᱤ ᱠᱚ ᱧᱟᱢᱮᱫ ᱠᱟᱱ ᱛᱟᱦᱮᱱᱟ, ᱚᱱᱟ ᱦᱚᱸ ᱵᱟᱝ ᱛᱟᱦᱮᱱ ᱛᱟᱠᱚᱣᱟ᱾ ᱚᱱᱟ ᱥᱚᱸᱜᱮ ᱥᱚᱸᱜᱮ ᱛᱮ SC ST Atrocity Act, Prevention of Atrocity Act ᱡᱟᱦᱟᱸ ᱛᱟᱦᱮᱸ ᱠᱟᱱᱟ 1950, ᱱᱚᱣᱟ ᱦᱚᱸ ᱩᱱᱠᱩ ᱚᱫᱷᱤᱠᱟᱨ ᱵᱟᱝ ᱠᱚ ᱧᱟᱢᱟ᱾ ᱢᱟᱱᱮ ᱡᱟᱦᱟᱸᱭ ᱫᱷᱚᱨᱚᱢ ᱠᱚ ᱵᱚᱫᱚᱞ ᱠᱮᱫᱟ, ᱛᱚᱠᱷᱚᱱᱮ ᱢᱮᱱᱟ, "ᱤᱧ ᱥᱟᱱᱛᱟᱲ ᱠᱟᱹᱱᱟᱹᱧ ᱥᱮ ST ᱠᱟᱹᱱᱟᱹᱧ", ᱱᱚᱝᱠᱟ ᱵᱟᱭ ᱢᱮᱱ ᱫᱟᱲᱮᱭᱟᱜᱼᱟ᱾ ᱟᱨ ᱚᱱᱠᱟ ᱞᱮᱠᱟᱛᱮ ᱱᱚᱣᱟ ᱠᱟᱹᱱᱩᱱ ᱩᱱᱤ ᱵᱟᱧᱪᱟᱜ ᱞᱟᱹᱜᱤᱫ, ᱟᱭᱟᱜ ᱱᱤᱭᱟᱹ ᱠᱟᱹᱱᱩᱱ ᱫᱚ ᱪᱮᱫ ᱠᱟᱱᱟ? ᱮᱴᱨᱚᱥᱤᱴᱤ ᱮᱠᱴ, ᱱᱚᱣᱟ ᱫᱚ ᱵᱟᱧᱪᱟᱜ ᱞᱟᱹᱜᱤᱫ ᱠᱟᱱᱟ, ᱟᱢᱟᱜ ᱯᱨᱚᱴᱮᱠᱥᱚᱱ ᱟᱭᱤᱱ ᱠᱟᱱᱟ᱾ ᱛᱚ ᱚᱱᱟ ᱦᱚᱸ ᱩᱱᱤ ᱫᱚ ᱥᱩᱵᱤᱫᱷᱟ ᱵᱟᱭ ᱧᱟᱢᱟ᱾ ᱟᱨᱦᱚᱸ ᱱᱚᱝᱠᱟ ᱡᱩᱫᱤ ᱵᱚᱱ ᱧᱮᱞ ᱞᱮᱠᱷᱟᱱ, ᱡᱟᱦᱟᱸᱭ ᱠᱚ ᱪᱟᱹᱠᱨᱤ ᱠᱟᱱᱟ, ᱩᱱᱠᱩᱣᱟᱜ ᱦᱚᱸ ᱚᱱᱟ ᱪᱟᱹᱠᱨᱤ ᱪᱟᱞᱟᱣ ᱫᱟᱲᱮᱭᱟᱜᱼᱟ᱾ ᱪᱮᱫ ᱞᱮᱠᱟᱛᱮ ᱪᱟᱹᱠᱨᱤ ᱪᱟᱞᱟᱣ ᱫᱟᱲᱮᱭᱟᱜᱼᱟ, ᱚᱱᱟᱧ ᱞᱟᱹᱭ ᱟᱯᱮ ᱠᱟᱱ ᱛᱟᱵᱚᱱᱟ ᱦᱟᱸᱜ᱾ ᱫᱷᱚᱨᱟᱣ ᱠᱟᱜ ᱢᱮ, ᱤᱧ ᱵᱷᱤᱢ ᱥᱚᱨᱮᱱ ᱠᱟᱹᱱᱟᱹᱧ, ᱤᱧ ᱥᱤᱞᱟᱢᱯᱩᱨ ᱠᱳᱨᱴ ᱨᱮ ᱢᱤᱫᱴᱮᱡ ᱦᱩᱰᱤᱧ ᱢᱟᱪᱷᱟ ᱡᱟᱭᱜᱟ ᱨᱮᱧ ᱪᱟᱹᱠᱨᱤ ᱠᱟᱱᱟ᱾ ᱡᱟᱦᱟᱸᱭ ᱦᱚᱲᱮ ᱵᱟᱰᱟᱭ ᱠᱮᱫᱟ ᱩᱱᱤ ᱠᱳᱨᱴ ᱨᱮᱱ ᱯᱟᱨᱥᱮᱱ ᱦᱚᱸᱭ ᱦᱩᱭ ᱫᱟᱲᱮᱭᱟᱜᱼᱟ, ᱮᱴᱟᱜ ᱟᱛᱳ ᱨᱮᱱ ᱯᱟᱨᱥᱮᱱ ᱦᱚᱸᱭ ᱦᱩᱭ ᱫᱟᱲᱮᱭᱟᱜᱼᱟ, ᱟᱱᱯᱟᱲ ᱦᱚᱲ ᱦᱚᱸᱭ ᱦᱩᱭ ᱫᱟᱲᱮᱭᱟᱜᱼᱟ᱾ ᱢᱮᱱ ᱠᱮᱫᱟ ᱡᱮ ᱵᱟᱝ, ᱱᱩᱭ ᱵᱷᱤᱢ ᱥᱚᱨᱮᱱ ᱫᱚ ᱪᱟᱹᱠᱨᱤ ᱠᱟᱱᱟᱭ, ᱱᱩᱭ ᱫᱚ ᱠᱷᱨᱤᱥᱴᱟᱱ ᱠᱟᱱᱟᱭ, ᱜᱤᱨᱡᱟᱹ ᱮ ᱪᱟᱞᱟᱜ ᱠᱟᱱᱟ, ᱛᱟᱦᱞᱮ ᱱᱩᱭ ᱫᱚ ᱮᱥᱴᱤ ᱨᱮᱭᱟᱜ ᱫᱟᱨᱣᱟᱡᱟ ᱫᱚ ᱵᱟᱭ ᱧᱟᱢᱟ, ᱮᱥᱴᱤ ᱨᱮᱭᱟᱜ ᱚᱫᱷᱤᱠᱟᱨ ᱵᱟᱭ ᱧᱟᱢᱟ᱾ ᱛᱚ ᱩᱱᱤ ᱫᱷᱚᱨᱟ ᱠᱟᱜ ᱢᱮ ᱦᱟᱭ ᱠᱳᱨᱴ ᱨᱮ ᱥᱮ ᱟᱭᱟᱜ ᱰᱤᱥᱴᱨᱤᱠᱴ ᱠᱳᱨᱴ ᱨᱮᱦᱚᱸᱭ ᱠᱮᱥ ᱠᱮᱫᱟᱭ᱾ ᱡᱟᱦᱟᱸ ᱨᱮᱜᱮ ᱠᱮᱥ ᱠᱮᱫᱟᱭ, ᱠᱮᱥ ᱠᱟᱛᱮ ᱢᱟᱢᱞᱟ ᱪᱟᱞᱟᱣ ᱮᱱᱟ᱾ ᱡᱚᱠᱷᱚᱱ ᱠᱚ ᱵᱟᱰᱟᱭ ᱠᱮᱫᱟ ᱡᱮ ᱵᱟᱝ, ᱵᱷᱤᱢ ᱥᱚᱨᱮᱱ ᱫᱚᱭ ᱠᱷᱨᱤᱥᱴᱟᱱ ᱠᱟᱱᱟᱭ ᱟᱨ ᱵᱷᱤᱢ ᱥᱚᱨᱮᱱ ᱫᱚ ᱜᱤᱨᱡᱟᱹ ᱮ ᱪᱟᱞᱟᱜ ᱠᱟᱱᱟ ᱟᱨ ᱵᱷᱤᱢ ᱥᱚᱨᱮᱱ ᱫᱚ ᱥᱟᱶᱛᱟ ᱥᱚᱢᱟᱡᱽ ᱨᱮᱭᱟᱜ ᱠᱟᱞᱪᱟᱨ ᱵᱟᱹᱜᱤ ᱠᱟᱛᱮ ᱵᱤᱫᱮᱥᱤ ᱠᱟᱞᱪᱟᱨ ᱮ ᱟᱯᱱᱟᱨ ᱠᱮᱫᱟ, ᱛᱟᱦᱞᱮ ᱤᱧᱟᱹᱜ ᱪᱟᱹᱠᱨᱤ ᱪᱟᱞᱟᱣ ᱫᱟᱲᱮᱭᱟᱜᱼᱟ᱾ ᱱᱚᱝᱠᱟᱛᱮ ᱢᱤᱫ ᱦᱚᱲᱟᱜ ᱪᱟᱹᱠᱨᱤ ᱪᱟᱞᱟᱣ ᱫᱟᱲᱮᱭᱟᱜᱼᱟ᱾ ᱟᱨ ᱫᱷᱚᱨᱟ ᱠᱟᱜ ᱢᱮ ᱟᱨᱦᱚᱸ ᱱᱚᱝᱠᱟ ᱪᱮᱫ ᱞᱮᱠᱟᱛᱮ ᱦᱩᱭ ᱫᱟᱲᱮᱭᱟᱜᱼᱟ, ᱫᱷᱚᱨᱟ ᱠᱟᱜ ᱢᱮ ᱢᱤᱫᱴᱮᱱ ᱪᱟᱹᱠᱨᱤ ᱵᱷᱮᱠᱮᱱᱥᱤ ᱠᱚ ᱩᱰᱩᱠ ᱠᱮᱫᱟ, ᱪᱟᱹᱠᱨᱤ ᱵᱷᱮᱠᱮᱱᱥᱤ ᱠᱚ ᱩᱰᱩᱠ ᱠᱮᱫᱟ ᱟᱨ ᱚᱸᱰᱮ 100ᱴᱤ ᱠᱚᱲᱟ ᱜᱤᱫᱽᱨᱟᱹ ᱠᱚ ᱦᱩᱭᱱᱟ, ᱥᱟᱱᱛᱟᱲ ᱠᱚᱲᱟ ᱜᱤᱫᱽᱨᱟᱹ᱾ ᱫᱷᱚᱨᱟ ᱠᱟᱜ ᱢᱮ 100ᱴᱤ ᱥᱟᱱᱛᱟᱲ ᱠᱚᱲᱟ ᱜᱤᱫᱽᱨᱟᱹ ᱠᱚ ᱦᱩᱭᱱᱟ ᱟᱨ ᱚᱸᱰᱮ ᱡᱚᱛᱚ ᱠᱷᱚᱱ ᱥᱚᱨᱮᱥ ᱚᱠᱚᱭᱴᱟᱜ ᱠᱷᱨᱤᱥᱴᱟᱱ ᱠᱚᱲᱟ ᱜᱤᱫᱽᱨᱟᱹ ᱠᱟᱱᱟᱭ ᱥᱮ ᱠᱩᱲᱤ ᱜᱤᱫᱽᱨᱟᱹ ᱠᱟᱱᱟᱭ, ᱩᱱᱤ ᱪᱟᱹᱠᱨᱤ ᱨᱮᱠᱚ ᱮᱯᱚᱭᱮᱱᱴᱢᱮᱱᱴ ᱠᱮᱫᱮᱭᱟ ᱠᱚ᱾ ᱱᱤᱛᱚᱜ ᱵᱟᱹᱠᱤ ᱵᱟᱫ ᱡᱟᱦᱟᱸᱭ ᱠᱚᱲᱟ ᱜᱤᱫᱽᱨᱟᱹ ᱢᱮᱱᱟᱜ ᱠᱚ, ᱫᱷᱚᱨᱟ ᱠᱟᱜ ᱢᱮ ᱚᱱᱟ ᱵᱷᱤᱛᱨᱤ ᱨᱮ ᱢᱤᱫᱴᱮᱱ ᱥᱟᱱᱛᱟᱲ ᱠᱚᱲᱟᱭ ᱢᱮᱱ ᱠᱮᱫᱟ ᱡᱮ ᱵᱟᱝ, ᱩᱱᱤ ᱢᱟ ᱠᱷᱨᱤᱥᱴᱟᱱ ᱠᱩᱲᱤ ᱜᱤᱫᱽᱨᱟᱹ ᱠᱟᱱ ᱥᱮ ᱠᱷᱨᱤᱥᱴᱟᱱ ᱠᱚᱲᱟ ᱜᱤᱫᱽᱨᱟᱹ ᱠᱟᱱᱟᱭ, ᱩᱱᱤᱭᱟᱜ ᱢᱟ ᱫᱷᱚᱨᱚᱢᱮ ᱡᱩᱫᱟᱹ ᱟᱠᱟᱫ, ᱵᱚᱫᱚᱞ ᱟᱠᱟᱫ, ᱩᱱᱤ ᱢᱟ ᱠᱟᱞᱪᱟᱨ ᱦᱚᱸᱭ ᱵᱚᱫᱚᱞ ᱟᱠᱟᱫ, ᱩᱱᱤ ᱢᱟ ᱜᱤᱨᱡᱟᱹ ᱚᱲᱟᱜ ᱪᱟᱨᱪ ᱮ ᱪᱟᱞᱟᱜ ᱠᱟᱱ, ᱛᱟᱦᱞᱮ ᱩᱱᱤ ᱪᱮᱫ ᱪᱤᱠᱟᱹ? ᱩᱱᱤ ᱠᱮᱥ ᱫᱟᱲᱮᱭᱟᱜᱼᱟ, ᱩᱱᱤ ᱢᱟᱢᱞᱟ ᱫᱟᱲᱮᱭᱟᱜᱼᱟ᱾ ᱩᱱᱤ ᱡᱚᱠᱷᱚᱱ ᱜᱮᱭ ᱢᱟᱢᱞᱟᱭᱟ, ᱥᱚᱸᱜᱮ ᱥᱚᱸᱜᱮ ᱛᱮ ᱱᱤᱭᱟᱹ ᱥᱩᱯᱨᱤᱢ ᱠᱳᱨᱴ ᱨᱮᱭᱟᱜ ᱨᱩᱞᱥ ᱱᱤᱭᱟᱹ ᱠᱚ ᱥᱟᱢᱟᱝᱟᱭ ᱟᱨ ᱥᱚᱸᱜᱮ ᱥᱚᱸᱜᱮ ᱛᱮ ᱩᱱᱤᱭᱟᱜ ᱪᱟᱹᱠᱨᱤ ᱦᱚᱸ ᱠᱷᱟᱛᱚᱢ᱾ ᱠᱷᱟᱛᱚᱢ᱾ ᱛᱚ ᱱᱚᱝᱠᱟ ᱛᱮ ᱪᱟᱹᱠᱨᱤ ᱪᱟᱞᱟᱣ ᱫᱟᱲᱮᱭᱟᱜ ᱛᱟᱠᱚᱣᱟ᱾ ᱟᱨ ᱦᱮᱸ, ᱡᱟᱦᱟᱸ ᱡᱟᱦᱟᱸ ᱡᱟᱭᱜᱟ ᱨᱮ ᱢᱤᱥᱚᱱ ᱠᱚ ᱛᱮᱭᱟᱨ ᱟᱠᱟᱱᱟ, ᱚᱸᱰᱮ ᱢᱟ ᱮᱥᱥᱤ, ᱮᱥᱴᱤ ᱟᱨ ᱟᱹᱫᱤᱵᱟᱹᱥᱤ ᱢᱮᱱ ᱠᱟᱛᱮ ᱜᱮ ᱛᱮᱭᱟᱨ ᱟᱠᱟᱱᱟ, ᱚᱱᱟ ᱠᱚ ᱡᱟᱭᱜᱟ ᱦᱚᱸᱠᱚ ᱨᱮᱡ ᱫᱟᱲᱮᱭᱟᱜᱼᱟ ᱱᱤᱛᱚᱜ ᱱᱤᱭᱟᱹ ᱥᱩᱯᱨᱤᱢ ᱠᱳᱨᱴ ᱨᱮᱭᱟᱜ ᱱᱤᱭᱟᱹ ᱨᱩᱞᱥ ᱛᱮ᱾ ᱟᱨ ᱡᱟᱦᱟᱸᱭ ᱟᱹᱫᱤᱵᱟᱹᱥᱤ ᱠᱚ ᱢᱮᱱᱟ ᱡᱮ ᱤᱧ ᱫᱚ ᱠᱷᱨᱤᱥᱴᱟᱱ ᱠᱷᱟᱱ ᱫᱚᱧ ᱠᱷᱨᱤᱥᱴᱟᱱ ᱠᱟᱱᱟ, ᱮᱥᱴᱤ ᱫᱚᱧ ᱵᱟᱝ ᱠᱟᱱᱟ, ᱮᱥᱴᱤ ᱠᱟᱹᱱᱟᱹᱧ, ᱵᱟᱠᱚ ᱢᱮᱱ ᱜᱮᱭᱟ ᱟᱹᱰᱤ ᱜᱟᱱ ᱟᱹᱫᱤᱵᱟᱹᱥᱤ ᱡᱮ ᱠᱷᱨᱤᱥᱴᱟᱱ ᱫᱷᱚᱨᱚᱢ ᱫᱚᱞᱮ ᱯᱟᱸᱡᱟ ᱟᱠᱟᱫᱼᱟ, ᱢᱮᱱᱠᱷᱟᱱ ᱟᱞᱮ ᱫᱚᱞᱮ ᱮᱥᱴᱤ ᱠᱟᱱ ᱜᱮᱭᱟ, ᱟᱞᱮ ᱫᱚᱞᱮ ᱟᱹᱫᱤᱵᱟᱹᱥᱤ ᱠᱟᱱ ᱜᱮᱭᱟ᱾ ᱱᱤᱭᱟᱹ ᱠᱟᱛᱷᱟ ᱫᱚ ᱟᱨ ᱵᱟᱝ ᱠᱷᱟᱴᱟᱜ ᱛᱟᱯᱮᱭᱟ ᱵᱟᱹᱵᱩ, ᱱᱤᱛᱚᱜ ᱫᱚ ᱵᱤᱴᱤ ᱠᱚ, ᱱᱤᱛᱚᱜ ᱫᱚ ᱟᱨ ᱵᱟᱝ ᱠᱷᱟᱴᱟᱜ ᱛᱟᱯᱮᱭᱟ᱾ ᱡᱟᱦᱟᱸᱭᱮ ᱢᱮᱱᱟ ᱡᱮ ᱤᱧ ᱫᱚᱧ ᱠᱷᱨᱤᱥᱴᱟᱱ ᱠᱟᱱ ᱜᱤᱭᱟᱹᱧ, ᱢᱮᱱᱠᱷᱟᱱ ᱟᱹᱫᱤᱵᱟᱹᱥᱤ ᱠᱟᱹᱱᱟᱹᱧ, ᱮᱥᱴᱤ ᱠᱟᱹᱱᱟᱹᱧ, ᱱᱤᱛᱚᱜ ᱟᱨ ᱱᱚᱣᱟ ᱵᱟᱝ ᱠᱷᱟᱴᱟᱜᱼᱟ, ᱮᱠᱫᱚᱢ ᱵᱟᱝ ᱠᱷᱟᱴᱟᱜᱼᱟ᱾ ᱛᱚ ᱵᱟᱝ ᱠᱷᱟᱴᱟᱜᱼᱟ, ᱵᱷᱟᱨᱚᱛ ᱨᱮᱱ ᱡᱚᱛᱚ ᱠᱷᱚᱱ ᱞᱟᱹᱴᱩ ᱥᱩᱯᱨᱤᱢ ᱠᱳᱨᱴ ᱮ ᱢᱮᱱ ᱩᱛᱟᱹᱨ ᱠᱮᱫᱟ᱾ ᱟᱨ ᱧᱮᱞ ᱛᱟᱵᱚ ᱯᱮ, ᱟᱨ ᱱᱚᱣᱟ ᱜᱩᱜᱚᱞ ᱛᱟᱵᱚ ᱯᱮ, ᱱᱚᱣᱟ ᱚᱨᱰᱟᱨ ᱠᱚ ᱩᱰᱩᱠ ᱠᱟᱛᱮ ᱫᱚᱦᱚ ᱠᱟᱛᱟ ᱵᱚᱱ ᱯᱮ, ᱡᱟᱦᱟᱸᱴᱟᱜ ᱠᱳᱨᱴ ᱨᱮᱜᱮ ᱪᱟᱞᱟᱜ ᱯᱮ ᱛᱟᱵᱚᱱ ᱯᱮ, ᱠᱮᱥ ᱴᱷᱩᱠᱟᱹᱣ ᱛᱟᱵᱚ ᱯᱮ, ᱟᱨ ᱠᱷᱨᱤᱥᱴᱟᱱ ᱠᱷᱟᱱ ᱠᱚ ᱚᱠᱚᱭ ᱠᱚ ᱩᱱᱠᱩ ᱠᱚ ᱵᱩᱡᱷᱟᱹᱣ ᱦᱚᱪᱚ ᱠᱚ ᱛᱟᱵᱚ ᱯᱮ ᱡᱮ ᱵᱟᱝ, ᱡᱟᱦᱮᱨ ᱵᱚᱸᱜᱟ ᱥᱟᱱᱛᱟᱲ ᱠᱟᱱᱟ ᱠᱚ, ᱟᱨ SC ST ᱠᱟᱱᱟ ᱠᱚ, ᱥᱩᱯᱨᱤᱢ ᱠᱳᱨᱴ ᱢᱮᱱᱟᱭᱟ, ᱯᱟᱨᱞᱟᱢᱮᱱᱴ ᱢᱮᱱᱟᱭᱟ, ᱟᱨ ᱵᱤᱫᱷᱟᱱ ᱥᱚᱵᱷᱟ ᱦᱚᱸ ᱢᱮᱱᱟᱭᱟ SC ST ᱠᱚ ᱞᱟᱹᱜᱤᱫ᱾ ᱡᱟᱦᱟᱸ ᱛᱤᱱᱟᱹᱜ ᱜᱮ ᱥᱚᱝᱜᱚᱴᱷᱚᱱ ᱨᱮᱱ ᱦᱚᱲ ᱢᱮᱱᱟᱜ ᱠᱚ, ᱩᱱᱠᱩ ᱠᱚ ᱱᱤᱛᱚᱜ ᱤᱧ ᱢᱮᱛᱟ ᱯᱮ ᱛᱟᱵᱚᱱᱟ ᱡᱮ ᱟᱯᱮ ᱦᱟᱭ ᱠᱳᱨᱴ ᱛᱟᱵᱚ ᱯᱮ, ᱢᱟᱢᱞᱟᱭ ᱛᱟᱵᱚ ᱯᱮ, ᱢᱚᱠᱚᱫᱫᱚᱢᱟᱭ ᱛᱟᱵᱚ ᱯᱮ, ᱡᱟᱦᱟᱸᱭ ᱡᱟᱦᱟᱸᱭ ᱠᱚ ᱠᱷᱨᱤᱥᱴᱟᱱ ᱛᱮᱠᱚ ᱪᱟᱞᱟᱣ ᱟᱠᱟᱱ, ᱪᱟᱹᱠᱨᱤ ᱠᱟᱱ ᱠᱚ, ᱩᱱᱠᱩ ᱠᱚ ᱞᱟᱹᱜᱤᱫ᱾ ᱟᱨ ᱯᱟᱹᱴᱷᱩᱣᱟᱹ ᱠᱚ, ᱚᱠᱚᱭ ᱠᱚ ᱟᱯᱮ ᱱᱚᱱ ᱠᱷᱨᱤᱥᱴᱟᱱ ᱠᱟᱱᱟ ᱯᱮ, ᱠᱷᱨᱤᱥᱴᱟᱱ ᱵᱟᱝ ᱠᱟᱱᱟ ᱯᱮ, ᱡᱟᱦᱮᱨ ᱵᱚᱸᱜᱟ ᱥᱟᱱᱛᱟᱲ ᱠᱟᱱᱟ ᱯᱮ, ᱟᱯᱮ ᱠᱚᱦᱚᱸ ᱨᱮᱰᱤ ᱠᱚᱜ ᱯᱮ ᱡᱮ ᱡᱟᱦᱟᱸ ᱨᱮ ᱵᱷᱮᱠᱮᱱᱥᱤ ᱯᱮ ᱯᱮᱨᱮᱡ ᱮᱫ ᱠᱟᱱ, ᱚᱸᱰᱮ ᱠᱷᱨᱤᱥᱴᱟᱱ ᱠᱩᱲᱤ ᱜᱤᱫᱽᱨᱟᱹ ᱠᱚ ᱪᱟᱞᱟᱜ ᱠᱟᱱᱟ, ᱠᱷᱨᱤᱥᱴᱟᱱ ᱠᱚᱲᱟ ᱜᱤᱫᱽᱨᱟᱹ ᱠᱚ ᱪᱟᱞᱟᱜ ᱠᱟᱱᱟ ᱥᱮ ᱪᱮᱫ? ᱪᱟᱞᱟᱜ ᱠᱟᱱ ᱠᱷᱟᱡ ᱠᱚ ᱥᱚᱸᱜᱮ ᱥᱚᱸᱜᱮ ᱛᱮ ᱟᱯᱮ ᱫᱚ ᱠᱮᱥ ᱯᱮ᱾ ᱠᱮᱥ ᱞᱟᱹᱜᱤᱫ ᱯᱷᱨᱤ, ᱯᱚᱭᱥᱟ ᱴᱟᱠᱟ ᱵᱟᱝ ᱞᱟᱜᱟᱣ ᱯᱮᱭᱟ᱾ ᱦᱟᱭ ᱠᱳᱨᱴ ᱨᱮ ᱪᱟᱞᱟᱜ ᱯᱮ ᱟᱨ ᱢᱮᱛᱟ ᱠᱚ ᱯᱮ ᱪᱮᱫ ᱞᱤᱜᱟᱞ ᱮᱰ ᱞᱟᱜᱟᱣ ᱤᱧᱟ ᱤᱧ ᱫᱚ, ᱤᱧ ᱢᱟᱢᱞᱟᱭ ᱞᱟᱹᱜᱤᱫ, ᱤᱧ ᱠᱮᱥ ᱞᱟᱹᱜᱤᱫ, ᱤᱧ ᱯᱷᱨᱤ ᱛᱮ ᱥᱚᱨᱠᱟᱨᱤ ᱵᱮᱵᱚᱥᱛᱷᱟ ᱢᱮᱱᱟᱜᱼᱟ, ᱥᱴᱮᱴ ᱞᱤᱜᱟᱞ ᱥᱟᱨᱵᱷᱤᱥᱮᱥ ᱢᱮᱱᱟᱜᱼᱟ ᱦᱟᱭ ᱠᱳᱨᱴ ᱨᱮ, ᱡᱚᱛᱚ ᱦᱟᱭ ᱠᱳᱨᱴ ᱨᱮᱜᱮ, ᱵᱷᱟᱨᱚᱛ ᱫᱤᱥᱚᱢ ᱨᱮᱭᱟᱜ ᱡᱚᱛᱚ ᱦᱟᱭ ᱠᱳᱨᱴ ᱨᱮᱜᱮ SC ST ᱠᱚ ᱯᱷᱨᱤ, ᱮᱰᱵᱷᱳᱠᱮᱴ ᱯᱷᱨᱤ, ᱯᱚᱭᱥᱟ ᱵᱟᱝ ᱞᱟᱜᱟᱣ ᱟᱢᱟ, ᱯᱚᱭᱥᱟ ᱵᱟᱝ ᱞᱟᱜᱟᱣ ᱟᱢᱟ᱾ ᱰᱤᱥᱴᱨᱤᱠᱴ ᱠᱳᱨᱴ ᱨᱮᱦᱚᱸ ᱢᱮᱱᱟᱜᱼᱟ, ᱰᱤᱥᱴᱨᱤᱠᱴ ᱞᱤᱜᱟᱞ ᱥᱟᱨᱵᱷᱤᱥᱮᱥ ᱚᱛᱷᱚᱨᱤᱴᱤ, ᱚᱸᱰᱮ ᱪᱟᱞᱟᱜ ᱢᱮ, ᱚᱸᱰᱮ ᱦᱚᱸ ᱯᱷᱨᱤ, ᱩᱠᱤᱞ ᱞᱟᱹᱜᱤᱫ ᱴᱟᱠᱟ ᱯᱚᱭᱥᱟ ᱵᱟᱝ ᱞᱟᱜᱟᱣ ᱟᱢᱟ᱾ ᱟᱨ ᱥᱟᱵ ᱰᱤᱵᱷᱤᱥᱚᱱᱟᱞ ᱨᱮ ᱚᱸᱰᱮ ᱦᱚᱸ free, sub divisional legal services committee ᱢᱮᱱᱟᱜᱼᱟ, ᱚᱱᱟ ᱚᱯᱷᱤᱥ ᱨᱮ ᱪᱟᱞᱟᱜ ᱢᱮ, ᱮᱰᱵᱷᱳᱠᱮᱴ ᱠᱚ ᱯᱷᱨᱤ ᱜᱚᱫ ᱠᱟᱛᱟᱢᱟ, ᱟᱨ ᱠᱮᱥ ᱴᱷᱩᱠᱟᱹᱣ ᱟᱠᱚ ᱢᱮ ᱟᱨ ᱪᱟᱹᱠᱨᱤ ᱟᱢ ᱦᱟᱛᱟᱣ ᱢᱮ᱾